ᱮᱭ, ᱚᱠᱟ ᱥᱮᱫ ᱩᱠᱩ ᱠᱮᱫ ᱵᱤᱱ ᱭᱟ? ᱮᱭ, ᱥᱟᱵ᱾ ᱮᱭ, ᱵᱟᱝᱟ, ᱮᱢᱟᱱᱟ ᱠᱚ ᱫᱟᱞ ᱜᱚᱡ ᱩᱛᱟᱹᱨ ᱠᱮᱫᱤᱧᱟ ᱠᱚ᱾ ᱩᱠᱩᱧ ᱵᱤᱱ ᱭᱟ, ᱩᱠᱩᱧ ᱵᱤᱱ ᱭᱟ᱾ ᱦᱟᱱᱛᱮ ᱫᱚ ᱵᱟᱭ ᱫᱟᱹᱲ ᱠᱟᱱᱟ, ᱩᱠᱩᱭ ᱢᱮ, ᱢᱟ, ᱯᱚᱴᱚᱢ ᱜᱚᱫ ᱢᱮ᱾ ᱪᱮᱫᱟᱜ ᱩᱱᱠᱩ ᱱᱚᱛᱮ ᱠᱚ ᱦᱤᱡᱩᱜ ᱠᱟᱱ ᱫᱚ, ᱞᱚᱜᱚᱱ ᱱᱚᱛᱮ ᱠᱚ ᱦᱤᱡᱩᱜ ᱠᱟᱱᱟ᱾ ᱮ ᱢᱟᱹᱭ, ᱱᱩᱭ ᱫᱚ ᱦᱟᱹᱛᱤ ᱥᱮ ᱥᱩᱠᱨᱤ? ᱦᱮᱸ? ᱥᱩᱠᱨᱤ ᱫᱚ ᱵᱟᱝ ᱠᱟᱱᱟ, ᱦᱟᱹᱛᱤ ᱜᱮ᱾ ᱦᱟᱹᱛᱤ? ᱦᱳᱭ᱾ ᱭᱟ, ᱱᱩᱭ ᱫᱚ ᱚᱠᱚᱭᱟ? ᱮᱭ, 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 ᱚᱠᱚᱭ ᱠᱟᱱᱟᱭ? ᱮᱱᱟ, ᱪᱮᱫ ᱮᱢ ᱪᱤᱠᱟᱹᱭᱮᱫᱼᱟ? ᱮᱱᱟ, ᱪᱮᱫ ᱦᱚᱸ ᱵᱟᱝᱟ, ᱱᱚᱜᱼᱚᱭ ᱫᱩᱲᱩᱵ ᱟᱠᱟᱱᱟ, ᱯᱷᱳᱱ ᱠᱚᱧ ᱩᱭᱩᱝ ᱵᱟᱲᱟᱭᱮᱫᱼᱟ᱾ ᱟᱫᱚ? ᱮᱱᱟ, ᱢᱤᱫ ᱥᱮᱫ ᱦᱩᱱᱟᱹᱝ ᱤᱧ ᱤᱫᱤ ᱠᱮᱢᱟ᱾ ᱢᱤᱫ ᱥᱮᱫ? ᱦᱳᱭ᱾ ᱮᱱᱟ, ᱢᱤᱫ ᱥᱮᱫ ᱫᱚ ᱱᱟ ᱚᱠᱟ ᱥᱮᱫ? ᱮᱱᱟ, ᱦᱟᱹᱛᱤ ᱦᱮᱡ ᱟᱠᱟᱱᱟ᱾ ᱦᱟᱹᱛᱤ ᱦᱮᱡ ᱟᱠᱟᱱᱟ ᱵᱟ? ᱦᱳᱭ᱾ ᱮᱱᱟ, ᱦᱟᱹᱛᱤ ᱦᱮᱡ ᱟᱠᱟᱱᱟ᱾ ᱮᱱᱟ, ᱚᱠᱟᱨᱮ ᱦᱮᱡ ᱟᱠᱟᱱᱟ? ᱮᱱᱟ, ᱚᱱᱟ ᱩᱞ ᱵᱟᱜᱟᱱ ᱨᱮ ᱦᱮᱡ ᱟᱠᱟᱱᱟ᱾ ᱮᱱᱟ, ᱦᱳᱭ ᱛᱚᱵᱮ ᱞᱟᱝ ᱪᱟᱞᱟᱜᱼᱟ, ᱤᱧ ᱟᱹᱰᱤ ᱫᱤᱱ ᱠᱷᱚᱱ ᱵᱟᱹᱧ ᱧᱮᱞ ᱟᱠᱟᱫᱮᱭᱟ᱾ ᱮᱱᱟ, ᱦᱳᱭ, ᱫᱮᱞᱟ ᱞᱚᱜᱚᱱ ᱞᱚᱜᱚᱱ ᱜᱮᱞᱟᱝ ᱪᱟᱞᱟᱜᱼᱟ, ᱵᱟᱠᱷᱟᱱ ᱮ ᱨᱩᱣᱟᱹᱲ ᱮᱢᱟᱱᱚᱜᱼᱟ᱾ ᱮᱱᱟ, ᱦᱳᱭ, ᱮᱱᱟ, ᱪᱚᱞᱚ ᱞᱟᱝ ᱪᱟᱞᱟᱣ ᱞᱮᱱ ᱜᱮ᱾ ᱤᱭᱟ, ᱤᱭᱟ, ᱤᱭᱟ᱾ ᱤᱭᱟ, ᱟᱞᱮ ᱥᱮᱫ ᱨᱮᱢᱟ ᱦᱟᱹᱛᱤ ᱦᱚᱸ ᱵᱟᱠᱚ ᱛᱟᱦᱮᱸ ᱞᱮᱱ ᱫᱚ᱾ ᱤᱭᱟ, ᱢᱟ, ᱱᱩᱭ ᱢᱤᱫᱴᱤᱡ ᱴᱷᱟᱹᱠᱩᱨ ᱫᱚ ᱦᱟᱱᱮ ᱥᱮᱴᱮᱨ ᱦᱩᱭᱱᱟᱭ ᱵᱟ᱾ ᱦᱟᱯᱮ, ᱤᱭᱟ, ᱦᱟᱹᱛᱤ ᱦᱮᱡ ᱦᱩᱭ ᱠᱟᱱᱟᱭ᱾ ᱦᱟᱯᱮᱧ ᱪᱟᱞᱟᱣ ᱞᱮᱱ ᱜᱮᱭᱟ᱾ ᱤᱭᱟ, ᱠᱚᱲᱟ ᱠᱚ ᱞᱟᱹᱭ ᱠᱟᱛᱮᱫ, ᱥᱮᱲᱟ ᱩᱱᱤ ᱦᱟᱹᱛᱤ ᱫᱚ ᱦᱟᱱᱛᱮ ᱞᱟᱜᱟ ᱤᱫᱤ ᱦᱩᱭᱩᱜᱼᱟ, ᱟᱨ ᱵᱟᱠᱷᱟᱱ ᱵᱟᱭ ᱜᱟᱱᱚᱜᱼᱟ᱾ ᱦᱟᱯᱮ, ᱵᱩᱴ ᱠᱚᱧ ᱦᱚᱨᱚᱜ ᱥᱚᱡᱽ ᱞᱮᱱ ᱜᱮᱭᱟ, ᱵᱟᱠᱷᱟᱱ ᱫᱚ ᱵᱟᱭ ᱜᱟᱱᱚᱜᱼᱟ᱾ ᱥᱮᱲᱟ ᱡᱩᱛᱟᱹ ᱫᱚ ᱫᱟᱹᱲ ᱫᱟᱹᱲ ᱛᱮ ᱛᱚᱯᱟᱜ ᱮᱢᱟᱱᱚᱜᱼᱟ, ᱜᱚᱡ ᱮᱢᱟᱱᱚᱜᱼᱟ᱾ ᱥᱮᱲᱟ ᱵᱟᱢ ᱫᱟᱹᱲ ᱫᱟᱲᱮᱭᱟᱜᱼᱟ, ᱵᱟᱠᱷᱟᱱ ᱵᱩᱴ ᱠᱷᱟᱱ ᱫᱚ ᱜᱟᱱᱚᱜᱼᱟ᱾ ᱦᱟᱯᱮᱧ ᱪᱟᱞᱟᱣ ᱞᱮᱱ ᱜᱮ ᱞᱚᱜᱚᱱ ᱞᱚᱜᱚᱱ᱾ ᱥᱮᱲᱟ ᱩᱞ ᱵᱟᱜᱟᱱ ᱥᱮᱴᱮᱨ ᱦᱩᱭᱱᱟ ᱱᱩᱭ ᱦᱟᱹᱛᱤ ᱢᱟ᱾ ᱮ ᱯᱩᱱᱚ, ᱭᱟ, ᱪᱮᱫ, ᱭᱟ, ᱱᱚᱰᱮᱢ ᱫᱩᱲᱩᱵ ᱠᱟᱱᱟ ᱵᱟ? ᱦᱳᱭ, ᱫᱩᱲᱩᱵ ᱠᱟᱱᱟ᱾ ᱪᱮᱫ? ᱭᱟ, ᱵᱟᱲᱟᱭ ᱠᱟᱱ ᱥᱮ ᱵᱟᱝᱟ? ᱭᱟ, ᱦᱟᱹᱛᱤ ᱦᱮᱡ ᱟᱠᱟᱱᱟ ᱢᱮᱱᱛᱮ᱾ ᱦᱮᱡ ᱟᱠᱟᱱᱟ? ᱭᱟ, ᱤᱱᱟᱹ ᱭᱟ, ᱦᱳᱭ, ᱯᱟᱨᱟ ᱟᱹᱰᱤ ᱵᱤᱨ ᱥᱩᱨ ᱨᱮ ᱦᱮᱡ ᱦᱩᱭ ᱠᱟᱱᱟ, ᱦᱟᱱᱟ ᱩᱞ ᱵᱟᱜᱟᱱ᱾ ᱵᱟᱲᱟᱭ ᱠᱟᱱ? ᱟᱫᱚ ᱪᱮᱫ? ᱟᱫᱚ ᱪᱚ, ᱪᱟᱞᱟᱜ ᱟᱞᱟᱝ, ᱧᱮᱞᱮᱭᱟᱞᱟᱝ᱾ ᱭᱟ, ᱩᱱᱠᱤᱱ ᱯᱟᱰᱨᱟᱠ ᱟᱨ ᱢᱩᱫᱤ ᱫᱟᱭᱤᱛᱛᱚ ᱠᱤᱱ ᱦᱟᱛᱟᱣ ᱠᱟᱜᱼᱟ ᱦᱟᱹᱛᱤ ᱨᱮᱱᱟᱜ ᱯᱟᱨᱟ᱾ ᱩᱱᱠᱤᱱ ᱞᱟᱹᱭᱟ ᱠᱤᱱ ᱢᱮ᱾ ᱭᱟ, ᱦᱳᱭ, ᱫᱟᱭᱤᱛᱛᱚ ᱫᱚ ᱦᱟᱛᱟᱣ ᱫᱚᱠᱤᱱ ᱦᱟᱛᱟᱣ ᱠᱟᱜᱼᱟ᱾ ᱟᱫᱚ ᱩᱱᱠᱤᱱ ᱦᱚᱸ ᱡᱩᱫᱤ ᱵᱟᱢ ᱜᱚᱲᱚᱣᱟᱠᱤᱱᱟ, ᱢᱮᱱᱠᱷᱟᱱ ᱫᱚ ᱟᱹᱠᱤᱱ ᱮᱠᱞᱟ ᱛᱮᱫᱚ ᱪᱮᱫ ᱠᱤᱱ ᱪᱤᱠᱟᱹᱭᱟ, ᱞᱟᱹᱭ ᱢᱮᱥᱮ? ᱤᱧ ᱠᱟᱹᱢᱤ ᱞᱟᱹᱜᱤᱫ ᱤᱧ ᱵᱟᱹᱧ ᱪᱟᱞᱟᱜᱼᱟ᱾ ᱪᱟᱞᱟᱜ ᱢᱮ ᱛᱚ, ᱵᱟᱹᱧ ᱪᱟᱞᱟᱜᱼᱟ᱾ ᱵᱟᱢ ᱪᱟᱞᱟᱜᱼᱟ? ᱴᱷᱤᱠ ᱜᱮᱭᱟ, ᱟᱞᱚᱢ ᱪᱟᱞᱟᱜᱼᱟ ᱭᱟ᱾ ᱫᱷᱤᱱᱟᱹᱝ ᱛᱤᱨᱮ ᱱᱟᱦᱟᱜ ᱟᱯᱮ ᱚᱲᱟᱜ ᱠᱚ ᱵᱚᱞᱚᱱᱟ ᱱᱟᱦᱟᱜ, ᱩᱱ ᱡᱚᱠᱷᱚᱱ ᱱᱟᱦᱟᱜ ᱵᱟᱞᱮ ᱦᱤᱡᱩᱜᱼᱟ ᱱᱟᱦᱟᱜ᱾ ᱭᱟ, ᱠᱟᱹᱢᱤ ᱢᱮᱱᱟᱜ ᱛᱤᱧ ᱫᱚ, ᱵᱟᱢ ᱵᱩᱡᱷᱟᱹᱣ ᱮᱫᱟ᱾ ᱠᱟᱹᱢᱤ ᱢᱮᱱᱟᱜ ᱛᱟᱢᱟ᱾ ᱪᱟᱞᱟᱜ ᱢᱮ ᱫᱩ, ᱪᱟᱞᱟᱜ ᱟᱹᱧ ᱦᱟᱸᱜ ᱛᱟᱭᱚᱢ ᱛᱟᱭᱚᱢ ᱛᱮᱫᱚ᱾ ᱛᱟᱭᱚᱢ ᱛᱟᱭᱚᱢ ᱛᱮ᱾ ᱦᱳᱭ, ᱴᱷᱤᱠ ᱜᱮᱭᱟ᱾ ᱟᱯᱮ ᱚᱠᱟ ᱥᱮᱫ ᱨᱮ ᱢᱮᱱᱟᱜ ᱠᱤᱱᱟ ᱧᱮᱞ ᱞᱮᱠᱤᱱ ᱞᱟᱹᱜᱤᱫ᱾ ᱦᱮᱸ᱾ ᱦᱮᱞᱳ᱾ ᱦᱚᱸ, ᱟᱹᱞᱤᱧ ᱱᱚᱝᱠᱟ ᱚᱲᱟᱜ ᱥᱮᱫ ᱨᱮᱜᱮ᱾ ᱵᱟᱝᱟ, ᱵᱟᱝᱟ, ᱚᱱᱠᱟ ᱮᱴᱟᱜ ᱥᱮᱱ ᱠᱚᱫᱚ ᱪᱮᱫ ᱦᱚᱸ ᱵᱟᱝᱟ᱾ ᱟᱨ ᱠᱷᱚᱵᱚᱨ ᱪᱮᱫ ᱞᱮᱠᱟ ᱛᱮᱦᱮᱧ ᱟᱞᱮ ᱥᱮᱫ? ᱟᱞᱮ ᱥᱮᱫ ᱫᱚ ᱵᱟᱹᱪᱩᱜ ᱠᱚᱣᱟ᱾ ᱚ, ᱦᱚᱸ, ᱴᱷᱤᱠ ᱜᱮᱭᱟ, ᱚᱱᱟ ᱠᱷᱚᱵᱚᱨ ᱜᱮ ᱟᱹᱞᱤᱧ ᱞᱟᱹᱭᱮᱜᱼᱟ, ᱚᱠᱟ ᱥᱮᱫ ᱠᱟᱱᱟ ᱠᱚ? ᱟᱞᱮ ᱥᱮᱫ ᱢᱟ ᱵᱟᱝᱟ ᱵᱟ᱾ ᱛᱟᱦᱚᱞᱮ ᱫᱚ ᱱᱟᱦᱟᱜ ᱱᱤᱝᱠᱟᱹ ᱱᱚᱛᱮ ᱧᱚᱜ ᱨᱮᱜᱮ, ᱟᱹᱛᱩ ᱥᱮᱫ ᱨᱮᱜᱮ ᱢᱮᱱᱟᱜ ᱞᱤᱧᱟ, ᱚᱱᱛᱮ ᱫᱚ ᱵᱟᱹᱞᱤᱧ ᱪᱟᱞᱟᱜᱼᱟ ᱱᱟᱦᱟᱜ᱾ ᱦᱚᱸ, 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 ᱛᱟᱦᱚᱞᱮ ᱢᱟ᱾ ᱦᱚᱸ, ᱦᱚᱸ, ᱫᱚᱦᱚᱭᱮᱫᱼᱟ ᱞᱤᱧ, ᱟᱹᱞᱤᱧ ᱯᱷᱤᱨᱤ ᱧᱚᱜ ᱜᱮ ᱢᱮᱱᱟᱜ ᱞᱤᱧᱟ᱾ ᱮ ᱢᱩᱫᱤ, ᱪᱮᱫ ᱭᱟ ᱠᱚ ᱞᱟᱹᱭ ᱠᱮᱜᱼᱟ? ᱞᱟᱹᱭ ᱠᱮᱜᱼᱟ ᱠᱚ ᱟᱵᱚ ᱥᱮᱱ ᱢᱟ ᱵᱟᱝᱟ᱾ ᱟᱵᱚ ᱥᱮᱱ ᱫᱚ ᱵᱟᱝᱟ ᱛᱚ? ᱦᱳᱭ᱾ ᱦᱮᱸ, ᱵᱷᱟᱹᱜᱤ ᱠᱟᱱᱟ, ᱟᱵᱚ ᱥᱮᱱ ᱵᱟᱝ ᱛᱮ ᱱᱚᱜᱼᱚᱭ ᱱᱤᱭᱟᱹ ᱵᱷᱤᱛᱤᱨ ᱨᱮ ᱵᱟᱹᱪᱩᱜ ᱠᱚᱛᱮ ᱟᱹᱰᱤ ᱟᱨᱟᱢ ᱫᱷᱟᱨᱟ ᱠᱚᱵᱚᱱ ᱡᱟᱹᱯᱤᱫᱮᱜᱼᱟ᱾ ᱟᱨ ᱵᱟᱠᱷᱟᱱ ᱫᱤᱱ ᱦᱤᱞᱳᱜ ᱜᱮ ᱫᱮᱭᱟ᱾ ᱟᱫᱚ ᱦᱟᱱᱮ ᱵᱷᱟᱞᱩᱠᱪᱚ ᱵᱤᱨ ᱨᱮᱜᱮ ᱢᱮᱱᱟᱜ ᱠᱚᱣᱟ᱾ ᱚ ᱦᱚᱸ᱾ ᱴᱷᱤᱠ ᱜᱮᱭᱟ, ᱴᱷᱤᱠ ᱜᱮᱭᱟ᱾ ᱟᱫᱚ ᱵᱟᱝ ᱞᱟᱹᱭᱚᱜᱚᱜ ᱠᱟᱱᱟ ᱠᱟᱛᱷᱟ ᱜᱩᱲᱟ ᱠᱚ, ᱚᱱᱟ ᱢᱟ ᱠᱟᱛᱷᱟ ᱜᱮ᱾ ᱚᱠᱟ ᱥᱮᱱ ᱠᱚ ᱜᱚᱛᱤᱜᱼᱟ, ᱚᱱᱟ ᱢᱟ ᱵᱟᱝ ᱞᱟᱹᱭ ᱫᱟᱲᱮᱭᱟᱜᱼᱟ ᱥᱮ᱾ ᱦᱳᱭ, ᱚᱱᱟ ᱢᱟ ᱠᱟᱛᱷᱟ ᱠᱟᱱ ᱜᱮᱭᱟ, ᱢᱤᱫ ᱰᱚᱸᱰᱮᱠ ᱨᱮᱱᱟᱜ ᱠᱟᱛᱷᱟ᱾ ᱦᱮᱸ᱾ ᱵᱟᱹᱵᱩ ᱵᱤᱱ ᱫᱩᱲᱩᱵ ᱛᱷᱤᱨ ᱮᱱᱟ? ᱦᱮᱸ, ᱦᱚᱯᱚᱱ ᱵᱟ, ᱦᱳᱭ, ᱫᱩᱲᱩᱵ ᱟᱠᱟᱱᱟᱞᱤᱧ᱾ ᱪᱮᱫ ᱞᱮᱠᱟ ᱱᱩᱠᱩ ᱴᱷᱟᱹᱠᱩᱨ ᱠᱚᱣᱟᱜ ᱠᱷᱚᱵᱚᱨ? ᱴᱷᱟᱹᱠᱩᱨ ᱠᱚᱣᱟᱜ ᱠᱷᱚᱵᱚᱨ ᱵᱟ? ᱟᱵᱚ ᱥᱮᱫ ᱫᱚ ᱵᱟᱹᱪᱩᱜ ᱠᱚᱣᱟ᱾ ᱦᱚᱯᱚᱱ ᱵᱟ, ᱟᱵᱚ ᱥᱮᱱ ᱫᱚ ᱛᱮ ᱵᱟᱝᱟ, ᱛᱮᱦᱮᱧ ᱫᱚ ᱮᱴᱟᱜ ᱥᱮᱱ ᱠᱚ ᱵᱚᱦᱚᱜ ᱟᱠᱟᱫ ᱠᱚ ᱞᱟᱹᱭᱮᱜᱼᱟ᱾ ᱦᱳᱭ, ᱵᱟᱝᱠᱷᱟᱱ ᱱᱚᱜᱼᱚᱭ ᱛᱚᱲᱟ ᱠᱚ ᱟᱹᱰᱤ ᱡᱳᱨ ᱠᱚ ᱪᱟᱠᱟ ᱢᱟᱰᱟᱭᱮᱫ ᱫᱚ, ᱱᱤᱛ ᱛᱚᱲᱟ ᱡᱮ ᱢᱮᱱᱟᱜ ᱟᱹᱱᱤᱡ᱾ ᱚᱱᱟ ᱫᱚ ᱠᱟᱛᱷᱟ ᱠᱟᱱ ᱜᱮᱭᱟ, ᱟᱫᱚ ᱱᱚᱜᱼᱚᱭ ᱟᱹᱞᱤᱧ ᱴᱷᱮᱱ ᱦᱚᱸ ᱯᱷᱳᱱ ᱢᱟ ᱵᱟᱝ ᱦᱮᱡ ᱟᱠᱟᱱᱟ, ᱱᱟ ᱠᱷᱚᱵᱚᱨ ᱫᱚ ᱵᱟᱝ ᱟᱸᱡᱚᱢ ᱟᱠᱟᱱᱟ᱾ ᱦᱳᱭ, ᱟᱫᱚ ᱟᱹᱞᱤᱧ ᱫᱚ ᱟᱹᱰᱤ ᱨᱤᱛᱢᱚᱛ ᱞᱤᱧ ᱰᱤᱭᱩᱴᱤᱭᱟ, ᱪᱮᱫᱟᱜ ᱥᱮ ᱦᱚᱯᱚᱱ ᱵᱟ ᱟᱯᱮ ᱢᱟᱯᱮ ᱛᱚᱲᱟ ᱟᱠᱟᱫ, ᱟᱞᱮ ᱢᱟᱞᱮ ᱨᱚᱦᱚᱭ ᱜᱚᱫ ᱠᱮᱜᱼᱟ᱾ ᱦᱳᱭ, ᱚᱱᱟ ᱠᱚ ᱡᱩᱫᱤ ᱠᱚ ᱟᱞᱮ ᱨᱚᱦᱚᱭᱟᱜ ᱡᱩᱫᱤ ᱠᱚ ᱞᱮᱵᱮᱫᱟ ᱢᱮᱱᱠᱷᱟᱱ ᱠᱚᱢ ᱵᱟᱫᱷᱟ ᱥᱮ, ᱩᱱᱟᱹᱜ ᱠᱷᱚᱨᱪᱚ ᱠᱟᱛᱮ ᱨᱚᱦᱚᱭ ᱦᱩᱭ ᱟᱠᱟᱱᱟ᱾ ᱚᱱᱟ ᱠᱷᱟᱹᱛᱤᱨ ᱟᱹᱞᱤᱧ ᱫᱚ ᱫᱤᱥᱨᱟ ᱠᱷᱚᱵᱚᱨ ᱫᱚᱞᱤᱧ ᱦᱟᱛᱟᱣᱮᱜᱼᱟ, ᱚᱠᱟ ᱥᱮᱫᱚᱜ ᱠᱟᱱᱟ ᱠᱚ᱾ ᱡᱩᱫᱤ ᱠᱚ ᱱᱚᱛᱮ ᱠᱟᱱᱟ ᱢᱮᱱᱠᱷᱟᱱ ᱢᱟᱲᱟᱝ ᱨᱮᱜᱮ ᱠᱷᱚᱵᱚᱨ ᱫᱚᱞᱤᱧ ᱞᱟᱹᱭ ᱜᱚᱫ ᱟᱵᱚᱱᱟ᱾ ᱦᱳᱭ, ᱟᱫᱚ ᱴᱚᱞᱟ ᱨᱮ ᱢᱮᱱᱟᱜ ᱵᱤᱱᱟ, ᱟᱫᱚ ᱟᱹᱵᱤᱱ ᱴᱷᱮᱱ ᱟᱹᱰᱤ ᱵᱷᱚᱨᱥᱟ ᱠᱟᱛᱮᱧ ᱠᱩᱞᱤ ᱠᱮᱫ ᱢᱩᱫᱤ ᱫᱟ ᱟᱨ ᱯᱟᱸᱰᱨᱟᱝ ᱫᱟ᱾ ᱦᱳᱭ᱾ ᱭᱟ, ᱟᱹᱵᱤᱱ ᱫᱚ ᱱᱚᱰᱮ ᱵᱤᱱ ᱫᱩᱲᱩᱵ ᱟᱠᱟᱱᱟ ᱵᱟ? ᱦᱳᱭ᱾ ᱭᱟ, ᱦᱟᱹᱛᱤ ᱢᱟ ᱥᱮᱴᱮᱨ ᱦᱩᱭᱮᱱ ᱫᱚ᱾ ᱦᱮᱸ? ᱥᱮᱴᱮᱨ ᱮᱱᱟᱭ? ᱭᱟ, ᱦᱳᱭ ᱯᱟᱨᱟ᱾ ᱭᱟ, ᱚᱠᱚᱭ ᱥᱟᱞᱟᱜ ᱨᱚᱯᱚᱲ ᱮᱱᱟ? ᱞᱟᱹᱭ ᱠᱮᱜᱼᱟ ᱠᱚ ᱵᱟᱹᱱᱩᱜ ᱠᱚᱣᱟ ᱟᱵᱚ ᱥᱮᱱ ᱫᱚ᱾ ᱭᱟ, ᱟᱵᱚ ᱡᱟᱦᱟᱸᱭ ᱢᱮᱰᱟᱢ ᱮ ᱞᱟᱹᱭ ᱠᱮᱫ ᱫᱚ᱾ ᱭᱟ, ᱦᱟᱹᱛᱤ ᱩᱰᱩᱠ ᱦᱩᱭ ᱠᱟᱱᱟᱭ᱾ ᱵᱟᱲᱟᱭ ᱠᱮᱜᱼᱟ, ᱚᱱᱟ ᱩᱞ ᱵᱟᱜᱟᱱ ᱨᱮ ᱢᱮᱱᱟᱜ ᱟᱠᱟᱫᱮᱭᱟ᱾ ᱩᱞ ᱵᱟᱜᱟᱱ ᱨᱮ? ᱟᱫᱚ ᱟᱹᱵᱤᱱ ᱢᱟ ᱥᱟᱲᱟ ᱦᱟᱱᱟ ᱰᱤᱭᱩᱴᱤ ᱠᱚ ᱵᱷᱮᱡᱟ ᱟᱠᱟᱫ ᱵᱤᱱᱟ, ᱦᱟᱱᱟ ᱫᱩᱲᱩᱵ ᱫᱩᱲᱩᱵ ᱦᱟᱸᱰᱮ ᱵᱤᱱ ᱫᱩᱲᱩᱵ ᱟᱠᱟᱱᱟ᱾ ᱭᱟ, ᱚᱱᱟ ᱱᱤᱛ ᱜᱮ ᱵᱟᱲᱟᱭᱟ, ᱱᱤᱛ ᱜᱮ ᱢᱮᱰᱟᱢ ᱮ ᱯᱷᱳᱱ ᱞᱮᱜᱼᱟ᱾ ᱢᱟᱱᱮ ᱢᱮᱰᱟᱢ ᱴᱷᱮᱱ ᱤᱧ ᱜᱤᱧ ᱯᱷᱳᱱ ᱞᱮᱜᱼᱟ ᱡᱮ ᱦᱟᱹᱛᱤ ᱦᱟᱞᱪᱟᱞ᱾ ᱦᱟᱹᱛᱤ ᱦᱟᱞᱪᱟᱞ᱾ ᱭᱟ, ᱟᱫᱚ ᱥᱮᱴᱮᱨ ᱦᱩᱭ ᱠᱟᱱᱟ ᱦᱟᱹᱛᱤ ᱫᱚ ᱦᱟᱸᱰᱮ ᱩᱞ ᱵᱟᱜᱟᱱ ᱨᱮ᱾ ᱢᱟᱥᱮ, ᱭᱟ, ᱯᱩᱭᱥᱟᱹ ᱠᱚ ᱮᱢᱟ ᱵᱤᱱ ᱠᱟᱱ ᱫᱚ᱾ ᱟᱹᱵᱤᱱ ᱡᱩᱫᱤ ᱵᱟᱹᱵᱤᱱ ᱰᱤᱭᱩᱴᱤᱭᱟ, ᱢᱮᱱᱠᱷᱟᱱ, ᱭᱟ, ᱟᱫᱚ ᱟᱹᱞᱤᱧ ᱦᱚᱸ ᱚᱰᱟᱨ ᱞᱤᱧ ᱧᱟᱢᱟ ᱛᱚᱵᱮ ᱛᱚ᱾ ᱰᱤᱭᱩᱴᱤᱭᱟ ᱫᱚ ᱚᱠᱟᱨᱮ? ᱱᱚᱜᱼᱚᱭ ᱧᱮᱞᱤᱧ ᱢᱮ, ᱰᱤᱭᱩᱴᱤ ᱤᱭᱟᱹ ᱠᱷᱟᱹᱛᱤᱨ ᱜᱤᱧ ᱦᱮᱡ ᱞᱟᱹᱭᱤᱴ ᱠᱚ ᱥᱟᱵ ᱵᱟᱲᱟ ᱠᱟᱜ ᱛᱟᱹᱞᱤᱧ ᱪᱮᱫ ᱠᱷᱟᱹᱛᱤᱨ ᱭᱟ? ᱡᱩᱫᱤ ᱦᱩᱱᱟᱹᱝ ᱠᱷᱚᱵᱚᱨ ᱞᱤᱧ ᱧᱟᱢᱟ, ᱟᱹᱞᱤᱧ ᱫᱚᱞᱤᱧ ᱪᱟᱞᱟᱜ ᱜᱮᱫᱚ᱾ ᱠᱷᱚᱵᱚᱨ? ᱟᱫᱚ ᱟᱹᱞᱤᱧ ᱦᱚᱸ ᱠᱷᱚᱵᱚᱨ ᱞᱟᱹᱭᱟᱫ ᱞᱤᱧᱟ ᱠᱚ ᱡᱮ ᱟᱹᱞᱤᱧ ᱥᱮᱫ ᱫᱚ ᱵᱟᱝ, ᱦᱟᱱᱟ ᱵᱷᱟᱹᱞᱩᱠ ᱪᱩᱣᱟᱹ ᱵᱤᱨ ᱥᱮᱱ ᱠᱚ ᱢᱚᱦᱰᱟ ᱠᱟᱱᱟ᱾ ᱵᱷᱟᱹᱞᱩᱠ ᱪᱩᱣᱟᱹ ᱵᱤᱨ ᱥᱮᱱ ᱨᱮᱠᱚ ᱢᱚᱦᱰᱟ ᱠᱟᱱᱟ᱾ ᱚᱸᱰᱮ ᱫᱚ ᱩᱞ ᱵᱟᱜᱟᱱ ᱫᱚ ᱢᱤᱫᱴᱤᱡ ᱦᱟᱹᱛᱤ ᱥᱮᱴᱮᱨ ᱦᱩᱭᱮᱱ ᱜᱮᱭᱟ᱾ ᱮ ᱯᱟᱴᱨᱟᱝ, ᱟᱸᱡᱚᱢ ᱢᱮ᱾ ᱭᱟ, ᱩᱱᱤ ᱢᱤᱫᱴᱮᱱ ᱫᱚ ᱪᱮᱫ ᱪᱚ ᱵᱷᱩᱞ ᱛᱮ, ᱢᱟᱱᱮ ᱵᱷᱩᱞ ᱛᱮ ᱟᱫ ᱟᱠᱟᱱᱟ ᱪᱮᱫ ᱪᱚ, ᱭᱟ? ᱦᱳᱭ, ᱪᱮᱫ ᱪᱚ, ᱭᱟ, ᱦᱳᱭ, ᱟᱫ ᱮᱱ ᱥᱮ᱾ ᱟᱸᱡᱚᱢ ᱢᱮ, ᱢᱤᱫᱴᱮᱱ ᱨᱮᱱᱟᱜ ᱨᱤᱯᱳᱨᱴ ᱪᱮᱫ ᱞᱮᱠᱟ ᱨᱮ ᱞᱟᱹᱭᱟ ᱢᱟᱥᱮ? ᱜᱚᱴ ᱜᱚᱴ ᱚᱠᱟ ᱥᱮᱱ ᱠᱚ ᱪᱟᱞᱟᱜᱼᱟ, ᱟᱞᱮ ᱫᱚ ᱚᱱᱛᱮ ᱠᱚ ᱞᱟᱹᱭ ᱟᱞᱮᱭᱟ ᱥᱮ, ᱭᱟ? ᱦᱳᱭ᱾ ᱭᱟ, ᱦᱳᱭ, ᱟᱢ ᱢᱤᱫᱴᱮᱱ ᱠᱷᱟᱹᱛᱤᱨᱮᱢ ᱫᱳᱥ ᱞᱤᱧᱟ ᱟᱹᱞᱤᱧ ᱵᱟᱭᱟ᱾ ᱭᱟ, ᱛᱚᱵᱮ ᱟᱸᱡᱚᱢ ᱢᱮ, ᱟᱸᱡᱚᱢ ᱢᱮ᱾ ᱢᱤᱫᱴᱮᱱ ᱦᱤᱡᱩᱜᱼᱟ, ᱚᱲᱟᱜ ᱮ ᱨᱟᱹᱯᱩᱫ ᱛᱟᱠᱚᱣᱟ, ᱛᱟᱦᱚᱞᱮ ᱠᱷᱟᱱ ᱟᱸᱡᱚᱢ ᱢᱮ, ᱦᱚᱯᱚᱱ ᱵᱟ, ᱢᱤᱫᱴᱮᱱ, ᱦᱚᱯᱚᱱ ᱵᱟ᱾ ᱦᱚᱯᱚᱱ ᱵᱟ, ᱟᱨ ᱢᱤᱫᱴᱮᱱ ᱤᱢᱯᱚᱨᱴᱮᱱᱴ ᱠᱟᱛᱷᱟᱧ ᱞᱟᱹᱭᱮᱫᱼᱟ ᱱᱚᱰᱮ, ᱟᱵᱚ ᱠᱚᱣᱟᱜ ᱠᱟᱛᱷᱟ ᱜᱮ᱾ ᱦᱚᱸ᱾ ᱦᱟᱹᱛᱤ ᱨᱮ ᱜᱚᱴ ᱨᱮᱠᱚ ᱛᱟᱦᱮᱱ ᱠᱟᱱᱟ 60-70ᱴᱤ᱾ ᱦᱳᱭ᱾ ᱩᱱᱠᱩ ᱡᱩᱫᱤ 60-70ᱴᱤ ᱡᱟᱠ ᱜᱚᱴᱟ ᱠᱚ ᱯᱟᱥᱱᱟᱜᱼᱟ, ᱛᱚᱵᱮ ᱟᱞᱮ ᱫᱚᱞᱮ ᱚᱠᱟ ᱥᱮᱫᱚᱜᱼᱟ? ᱭᱟ᱾ ᱟᱵᱚ ᱰᱤᱯᱟᱨᱴᱢᱮᱱᱴ ᱢᱟ ᱢᱤᱫᱴᱟᱝ ᱜᱮᱭᱟ ᱜᱟᱹᱰᱤ ᱡᱤᱯ᱾ ᱦᱳᱭ᱾ ᱚᱱᱟ ᱜᱟᱹᱰᱤ ᱚᱠᱟ ᱥᱮᱱ ᱪᱟᱞᱟᱜᱼᱟ, ᱛᱟᱦᱞᱮ ᱟᱞᱮ ᱠᱚ ᱚᱠᱟ ᱥᱮᱱ ᱠᱚ ᱡᱟᱱᱟᱣ ᱞᱮᱭᱟ ᱚᱱᱛᱮ ᱥᱮᱫ᱾ ᱚᱱᱛᱮ ᱞᱮ ᱪᱟᱞᱟᱜᱼᱟ᱾ ᱢᱤᱫᱴᱟᱝ ᱮ ᱪᱟᱞᱟᱜᱼᱟ, ᱱᱩᱭ ᱯᱟᱸᱡᱟᱭ ᱦᱩᱭᱩᱜᱼᱟ, ᱦᱟᱹᱱᱤ ᱯᱟᱸᱡᱟᱭ ᱦᱩᱭᱩᱜᱼᱟ, ᱛᱚᱵᱮ ᱟᱞᱮ ᱫᱚᱞᱮ ᱚᱠᱟ? ᱟᱨ ᱟᱸᱡᱚᱢ ᱵᱤᱱ, ᱵᱟᱝᱟ, ᱢᱤᱫᱴᱟᱝ ᱫᱚ ᱟᱵᱚ ᱠᱚᱛᱮ ᱜᱮᱵᱚᱱ ᱥᱟᱢᱵᱲᱟᱣ ᱠᱚᱣᱟ᱾ ᱢᱤᱫᱴᱟᱝ ᱫᱚ ᱟᱵᱚ ᱛᱮᱜᱮ ᱵᱚᱱ ᱥᱟᱢᱵᱲᱟᱣ ᱠᱚᱣᱟ, ᱟᱨ ᱡᱮᱦᱮᱛᱩ ᱱᱩᱭ ᱞᱟᱹᱭᱮᱫᱼᱟ ᱡᱮ ᱵᱚᱞᱚ ᱦᱮᱡ ᱟᱠᱟᱱᱟ, ᱟᱫᱚ ᱪᱮᱫᱟᱜ ᱵᱚᱱ ᱨᱚᱯᱚᱲᱟ? ᱪᱚᱞᱚ ᱵᱚᱱ᱾ ᱪᱚ, ᱪᱚ᱾ ᱦᱚᱸ᱾ ᱪᱚᱞᱚ, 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 ᱵᱟᱹᱵᱩ, ᱪᱚᱞᱚ᱾ ᱪᱚᱞᱚ, ᱪᱚᱞᱚ, ᱪᱚᱞᱚ᱾ ᱭᱟ, ᱮᱱᱟᱝ ᱠᱷᱚᱱ ᱛᱟᱺᱜᱤ ᱛᱟᱺᱜᱤ ᱛᱤᱧ ᱟᱹᱲᱤᱥ ᱪᱟᱵᱟᱭᱮᱱ ᱫᱚ, ᱦᱮᱸ? ᱭᱟ, ᱦᱤᱡᱩᱜᱼᱟᱭ ᱥᱮ ᱵᱟᱭ ᱦᱤᱡᱩᱜᱼᱟ? ᱭᱟ, ᱦᱚᱞᱟ ᱨᱤᱧ ᱞᱟᱹᱭ ᱠᱟᱣᱫᱮᱭᱟ ᱛᱮᱦᱮᱧ ᱱᱚᱣᱟ ᱩᱞ ᱵᱟᱜᱟᱱ ᱨᱮ ᱧᱟᱯᱟᱢ ᱦᱩᱭᱩᱜᱼᱟ ᱢᱮᱱᱛᱮ, ᱢᱮᱱᱠᱷᱟᱱ ᱱᱤᱛ ᱫᱷᱟᱹᱵᱤᱡ ᱦᱚᱸ ᱭᱟ ᱵᱟᱭ ᱦᱤᱡᱩᱜ ᱠᱟᱱ ᱫᱚ, ᱦᱮᱸ? ᱦᱟᱯᱮ ᱥᱮ ᱫᱩᱥᱨᱟᱧ ᱯᱷᱳᱱᱟᱭ ᱞᱮᱜᱮ᱾ ᱦᱮᱞᱳ᱾ ᱦᱚᱸ, ᱦᱮᱞᱳ᱾ ᱛᱤᱱᱟᱹᱜ ᱥᱟᱺᱜᱤᱧ ᱨᱮ? ᱦᱚᱸ, ᱱᱚᱜᱼᱚᱭ ᱞᱤᱧ ᱪᱟᱞᱟᱜ ᱠᱟᱱ ᱜᱮᱫᱚ᱾ ᱪᱮᱫᱟᱜ ᱫᱚ ᱩᱱᱟᱹᱜ ᱫᱚᱢ ᱟᱠᱟ ᱵᱟᱠᱟᱜ ᱠᱟᱱᱟ? ᱦᱳᱭ, ᱦᱳᱭ, ᱛᱟᱦᱮᱸ ᱦᱟᱛᱟᱲᱚᱜ ᱢᱮ᱾ ᱚᱠᱟ ᱥᱮᱫ ᱨᱮ ᱢᱮᱱᱟᱭᱟ? ᱮᱱᱟ ᱚᱱᱟ ᱢᱟᱲᱟᱝ ᱨᱮ ᱦᱮᱱᱟᱭᱟ᱾ ᱢᱟᱲᱟᱝ ᱧᱚᱜ ᱨᱮ? ᱦᱳᱭ᱾ ᱦᱳᱭ, ᱪᱚᱞᱚ ᱛᱚᱵᱮ᱾ ᱦᱳᱭ, ᱛᱚᱵᱮ ᱫᱮᱞᱟ᱾ ᱮ ᱦᱟᱹᱛᱤ, ᱛᱤᱨᱮᱢ ᱥᱮᱴᱮᱨ ᱟᱠᱟᱱᱟ? ᱭᱟ, ᱮᱱᱟᱝ ᱨᱤᱧ ᱦᱮᱡ ᱟᱠᱟᱱᱟ, ᱱᱤᱛ ᱱᱟ ᱵᱤᱱ ᱦᱤᱡᱩᱜ ᱠᱟᱱᱟ ᱵᱤᱱ᱾ ᱮ ᱛᱮᱧᱟᱝ, ᱟᱫᱚ ᱞᱟᱹᱰᱩ ᱠᱚᱫᱚᱢ ᱟᱹᱜᱩ ᱛᱚᱨᱟ ᱟᱠᱟᱫ ᱞᱤᱧᱟ ᱥᱮ ᱵᱟᱝ? ᱭᱟ, ᱞᱟᱹᱰᱩ ᱢᱟ ᱵᱟᱹᱧ ᱟᱹᱜᱩ ᱟᱠᱟᱫ ᱫᱚ᱾ ᱤᱧ ᱢᱟ ᱟᱠᱟ ᱯᱟᱠᱟᱧ ᱦᱮᱡ ᱮᱱᱟ, ᱟᱫᱚ ᱞᱟᱹᱰᱩ ᱠᱚᱢᱟ ᱵᱟᱹᱧ ᱟᱹᱜᱩ ᱟᱠᱟᱫ᱾ ᱚᱱᱟ ᱥᱚᱯᱚᱞ ᱠᱚ ᱪᱮᱫ ᱮᱢ ᱡᱚᱢᱟ, ᱚᱱᱟ ᱨᱮᱦᱚᱸ ᱞᱟᱹᱰᱩ ᱫᱚ᱾ ᱥᱤ ᱥᱚᱯᱚᱞ᱾ ᱭᱟ, ᱢᱤᱫᱴᱮᱱ ᱛᱟᱦᱮᱸ ᱫᱚ ᱛᱟᱦᱮᱸ ᱠᱟᱱᱟ, ᱚᱱᱟ ᱢᱟ ᱦᱚᱨ ᱨᱮ ᱦᱤᱡᱩᱜ ᱦᱤᱡᱩᱜ ᱛᱮᱜᱮ ᱤᱧ ᱜᱤᱧ ᱡᱚᱢ ᱪᱟᱵᱟ ᱠᱮᱫ᱾ ᱟᱪᱪᱷᱟ, ᱟᱨ ᱢᱤᱫ ᱫᱤᱱᱤᱧ ᱠᱤᱨᱤᱧᱟ ᱢᱟᱱᱮ᱾ ᱦᱚᱸ, ᱴᱷᱤᱠ ᱜᱮᱭᱟ, ᱞᱟᱹᱰᱩ ᱛᱟᱱᱟᱜ ᱮᱢ ᱟᱹᱜᱩ ᱛᱚᱨᱟᱭᱟ ᱥᱮ, ᱵᱟᱰᱟᱭ ᱜᱮᱭᱟᱢ ᱤᱧ ᱫᱚᱭ ᱜᱚᱲᱚ ᱠᱚᱭ ᱟᱹᱜᱩᱧᱟ᱾ ᱟᱫᱚ ᱤᱧ ᱦᱚᱸ ᱵᱟᱭ ᱞᱟᱹᱭᱟᱹᱧ ᱠᱟᱱ ᱫᱚ ᱜᱚᱜᱚ ᱤᱧ ᱤᱫᱤ ᱛᱚᱨᱟᱭ ᱠᱟᱱᱟ ᱢᱮᱱᱛᱮ, ᱵᱟᱝᱠᱷᱟᱱ ᱢᱟᱧ ᱟᱹᱜᱩ ᱛᱚᱨᱟ ᱠᱮᱭᱟ ᱢᱤᱫᱴᱮᱱ᱾ ᱮ ᱦᱟᱹᱛᱤ ᱛᱮᱧᱟᱝ᱾ ᱟᱫᱚ ᱮᱠᱞᱟ ᱜᱮᱢ ᱦᱮᱡ ᱮᱱᱟ, ᱟᱢᱨᱮᱱ ᱡᱚᱴᱟᱣ ᱛᱟᱱᱟᱜ ᱦᱚᱸ ᱵᱟᱢ ᱟᱹᱜᱩ ᱛᱚᱨᱟ ᱞᱮᱫ ᱠᱚᱣᱟ᱾ ᱟᱫᱚ ᱤᱧ ᱮᱠᱞᱟ ᱜᱮ ᱢᱟᱥᱮ ᱴᱟᱭᱟᱜ ᱴᱩᱭᱩᱜ ᱤᱧ ᱠᱚᱭᱚᱜ ᱵᱟᱲᱟᱭᱟ, ᱩᱱᱠᱩ ᱠᱚ ᱥᱟᱞᱟᱜ ᱨᱮᱦᱚᱸ ᱨᱚᱯᱚᱲ ᱵᱟᱲᱟ ᱠᱚᱜᱼᱟ ᱦᱩᱱᱟᱹᱝ᱾ ᱭᱟ, ᱟᱫᱚ ᱤᱧ ᱫᱚ ᱵᱟᱹᱧ ᱵᱟᱲᱟᱭ ᱫᱚ ᱡᱮ ᱟᱢᱮᱢ ᱦᱤᱡᱩᱜ ᱠᱟᱱᱟ ᱢᱮᱱᱛᱮ ᱜᱚᱜᱚ, ᱵᱟᱝᱠᱷᱟᱱ ᱫᱚ ᱢᱚᱬᱮ ᱜᱚᱴᱟᱝ ᱜᱟᱱᱤᱧ ᱟᱹᱜᱩ ᱛᱚᱨᱟ ᱟᱢᱟ᱾ ᱩᱱᱠᱩ ᱥᱟᱞᱟᱜ ᱢᱚᱱ ᱠᱩᱥᱤᱢ ᱨᱚᱯᱚᱲ ᱠᱚᱜᱼᱟ᱾ ᱭᱟ, ᱢᱚᱬᱮ ᱜᱚᱴᱟᱝ ᱫᱚᱧ ᱪᱤᱠᱟᱹ ᱠᱚᱣᱟ, ᱢᱤᱫᱴᱟᱝ ᱠᱷᱟᱱ ᱜᱮ ᱜᱟᱱ ᱠᱚᱜᱼᱟ ᱦᱩᱱᱟᱹᱝ᱾ ᱭᱟ, ᱟᱫᱚ ᱵᱟᱹᱧ ᱵᱟᱲᱟᱭ ᱜᱚᱫ ᱞᱮᱫᱼᱟ᱾ ᱟᱪᱪᱷᱟ, ᱦᱳ, ᱴᱷᱤᱠ ᱜᱮᱭᱟ, ᱟᱨ ᱢᱤᱫ ᱫᱤᱱ ᱱᱟᱜ ᱟᱢ ᱫᱚᱭ ᱜᱚᱲᱚᱣᱟᱭ ᱢᱮ, ᱟᱫᱚ ᱤᱱ ᱦᱤᱞᱳᱜ ᱤᱧ ᱟᱹᱜᱩ ᱛᱚᱨᱟ ᱟᱢᱟ ᱱᱟᱦᱟᱜ᱾ ᱟᱨ ᱢᱤᱫ ᱫᱤᱱ ᱵᱟ? ᱟᱨ ᱢᱤᱫ ᱫᱤᱱ᱾ ᱦᱳ, ᱴᱷᱤᱠ ᱜᱮᱭᱟ ᱛᱚᱵᱮ᱾ ᱦᱚᱸ, ᱦᱚᱸ᱾ ᱢᱟ, ᱟᱹᱵᱤᱱ ᱫᱚ ᱨᱚᱯᱚᱲ ᱦᱟᱛᱟᱲᱚᱜ ᱵᱤᱱ, ᱦᱳᱭ᱾ ᱤᱧ ᱫᱚ ᱚᱱᱛᱮ ᱨᱤᱧ ᱛᱟᱺᱜᱤ ᱦᱟᱛᱟᱲᱮᱫ ᱵᱤᱱᱟ ᱱᱟᱦᱟᱜ᱾ ᱦᱳᱭ, ᱦᱳᱭ᱾ ᱦᱳᱭ ᱛᱚᱵᱮ ᱢᱟ᱾ ᱢᱟ, ᱚᱱᱛᱮ ᱨᱮ ᱛᱟᱦᱮᱸ ᱦᱟᱛᱟᱲᱚᱜ ᱢᱮ᱾ ᱮ ᱦᱟᱹᱛᱤ, ᱛᱤᱸᱜᱩ ᱛᱤᱸᱜᱩ ᱛᱤᱧ ᱞᱟᱸᱜᱟ ᱪᱟᱵᱟᱭᱮᱱᱟ ᱤᱧ ᱫᱚ᱾ ᱫᱮᱞᱟ ᱚᱱᱛᱮ ᱨᱮᱞᱟᱝ ᱫᱩᱲᱩᱵ ᱡᱤᱨᱟᱹᱣ ᱦᱟᱛᱟᱲᱚᱜᱼᱟ᱾ ᱟᱪᱪᱷᱟ, ᱴᱷᱤᱠ ᱜᱮᱭᱟ᱾ ᱫᱮᱞᱟ ᱛᱚᱵᱮ ᱱᱚᱜᱼᱚ ᱱᱚᱸᱰᱮ ᱫᱩᱲᱩᱵ ᱠᱟᱛᱮ ᱞᱟᱝ ᱨᱚᱯᱚᱲᱟ᱾ ᱢᱟ, ᱚᱸᱰᱮ ᱫᱩᱲᱩᱵ ᱢᱮ᱾ ᱟᱪᱪᱷᱟ, ᱦᱮᱸ ᱢᱟᱹᱞᱤ, ᱚᱲᱟᱜ ᱠᱷᱚᱱ ᱩᱰᱩᱠᱚᱜ ᱥᱚᱢᱚᱭ ᱟᱢ ᱵᱟᱵᱟ ᱛᱟᱠᱚ ᱠᱚ ᱵᱟᱠᱚ ᱧᱮᱞ ᱟᱠᱟᱫ ᱢᱮᱭᱟ ᱛᱚ? ᱤᱧ ᱵᱟᱵᱟ ᱛᱟᱠᱚ ᱚᱲᱟᱜ ᱨᱮᱜᱮ ᱠᱚ ᱛᱟᱦᱮᱸ ᱠᱟᱱᱟ, ᱚᱱᱟ ᱠᱷᱟᱹᱛᱤᱨ ᱜᱮᱛᱚ ᱞᱚᱜᱚᱱ ᱵᱟᱹᱧ ᱦᱮᱡ ᱜᱚᱫᱚᱜ ᱠᱟᱱᱟ᱾ ᱟᱪᱪᱷᱟ, ᱤᱧ ᱦᱚᱸ ᱮᱱᱟᱝ ᱠᱷᱚᱱ ᱛᱟᱺᱜᱤ ᱛᱟᱺᱜᱤ ᱛᱤᱧ ᱟᱹᱲᱤᱥ ᱪᱟᱵᱟᱭᱮᱱᱟ᱾ ᱤᱧ ᱢᱟᱹᱞᱤ ᱫᱚ ᱛᱮᱦᱮᱧ ᱫᱚ ᱮᱲᱮ ᱠᱤᱫᱤᱧᱟ ᱥᱮ ᱪᱮᱫ ᱞᱮᱠᱟ? ᱚᱱᱟ ᱠᱷᱟᱹᱛᱤᱨ ᱛᱮ ᱟᱫᱚᱧ ᱢᱮᱱᱟ, ᱦᱟᱯᱳᱭ, ᱫᱩᱥᱨᱟᱹᱧ ᱯᱷᱳᱱᱟᱭ ᱞᱮᱜᱮ᱾ ᱟᱪᱪᱷᱟ᱾ ᱵᱟᱝᱟ, ᱟᱫᱚ ᱚᱲᱟᱜ ᱨᱮ ᱟᱭᱳ ᱵᱟᱵᱟ ᱠᱤᱱ ᱛᱟᱦᱮᱸ ᱠᱟᱱᱟ ᱥᱮ, ᱟᱫᱚ ᱚᱠᱟ ᱫᱩᱣᱟᱹᱨ ᱛᱮᱢ ᱩᱰᱩᱠᱚᱜᱼᱟ? ᱩᱱᱠᱤᱱ ᱚᱱᱟ ᱠᱷᱟᱹᱛᱤᱨ ᱛᱮ ᱤᱧ ᱫᱚ ᱵᱟᱹᱧ ᱦᱮᱡ ᱫᱟᱲᱮᱭᱟᱜ ᱠᱟᱱ ᱛᱟᱦᱮᱱᱟ ᱩᱱᱟᱹᱜ ᱞᱚᱜᱚᱱ ᱫᱚ᱾ ᱟᱪᱪᱷᱟ, ᱚᱱᱟᱛᱮᱧ ᱞᱮᱴ ᱜᱚᱫ ᱮᱱᱟ ᱤᱧ ᱫᱚ᱾ ᱟᱪᱪᱷᱟ, ᱟᱢ ᱵᱟᱵᱟ ᱫᱚ ᱚᱲᱟᱜ ᱨᱮᱜᱮ ᱛᱟᱦᱮᱸ ᱠᱟᱱ ᱛᱟᱦᱮᱱᱟ? ᱦᱳᱭ, ᱚᱲᱟᱜ ᱨᱮᱜᱮ ᱛᱟᱦᱮᱸ ᱠᱟᱱᱟ ᱩᱱᱤ ᱦᱚᱸ, ᱟᱭᱳ ᱦᱚᱸ ᱚᱲᱟᱜ ᱨᱮᱜᱮ ᱛᱟᱦᱮᱸ ᱠᱟᱱᱟ, ᱚᱱᱟ ᱠᱷᱟᱹᱛᱤᱨ ᱛᱮ ᱤᱧ ᱞᱮᱴ ᱧᱚᱜ ᱮᱱᱟ᱾ ᱟᱪᱪᱷᱟ᱾ ᱟᱫᱚ ᱪᱮᱫ ᱟᱹᱲᱤᱥ ᱮᱱᱟᱢ ᱥᱮ? ᱭᱟ, ᱟᱹᱲᱤᱥ ᱫᱚ ᱵᱟᱝᱟ, ᱟᱫᱚ ᱩᱱᱟᱹᱜ ᱫᱤᱱ ᱯᱚᱨᱮ ᱞᱟᱝ ᱧᱟᱯᱟᱢ ᱠᱟᱱᱟ, ᱟᱫᱚᱧ ᱢᱮᱱᱮᱫᱼᱟ ᱦᱤᱡᱩᱜᱼᱟᱭ ᱥᱮ ᱵᱟᱝᱟ, ᱥᱮ ᱛᱮᱦᱮᱧ ᱦᱚᱸᱭ ᱮᱲᱮᱧ ᱠᱟᱱᱟ᱾ ᱟᱫᱚ ᱛᱟᱺᱜᱤ ᱛᱟᱺᱜᱤ ᱛᱮ ᱤᱧ ᱟᱹᱲᱤᱥ ᱪᱟᱵᱟᱭᱮᱱᱟ᱾ ᱟᱫᱚᱧ ᱢᱮᱱᱮᱫᱼᱟ ᱦᱟᱯᱮ ᱟᱨ ᱠᱟᱹᱴᱤᱡ ᱤᱧ ᱛᱟᱺᱜᱤ ᱧᱚᱜ ᱜᱮᱭᱟ, ᱫᱩᱥᱨᱟᱹᱧ ᱯᱷᱳᱱᱟᱭᱟ᱾ ᱟᱨ ᱦᱮᱱᱟᱝ ᱦᱚᱸ ᱯᱷᱳᱱᱤᱧ ᱯᱷᱳᱱᱟᱢ ᱠᱟᱱᱟ, ᱯᱷᱳᱱ ᱵᱟᱭ ᱥᱟᱵᱮᱫ ᱛᱟᱢᱟ᱾ ᱮ ᱦᱟᱹᱛᱤ, ᱟᱢᱮᱢ ᱵᱟᱲᱟᱭ ᱜᱮᱭᱟ ᱟᱞᱮ ᱚᱲᱟᱜ ᱨᱮ ᱱᱮᱴᱣᱟᱨᱠ ᱜᱮ ᱵᱟᱭ ᱧᱟᱢᱟ, ᱚᱱᱟᱛᱮ ᱵᱟᱦᱨᱮ ᱨᱮ ᱩᱰᱩᱠ ᱠᱟᱛᱮ ᱤᱧ ᱯᱷᱳᱱᱟᱢ ᱠᱟᱱ ᱛᱟᱦᱮᱱᱟ᱾ ᱚ, ᱟᱪᱪᱷᱟ, ᱟᱪᱪᱷᱟ᱾ ᱮ ᱢᱩᱫᱤ, ᱨᱤᱯᱳᱨᱴ ᱢᱟ ᱵᱟᱞᱟᱝ ᱧᱟᱢ ᱟᱠᱟᱫ, ᱚᱠᱟ ᱠᱚᱥᱮᱱ ᱠᱚ ᱦᱮᱡ ᱮᱱᱟ? ᱚᱠᱟ ᱠᱚᱥᱮᱱ? ᱪᱚᱞᱚ, ᱚ, ᱪᱚᱞᱚ, ᱪᱚᱞᱚ, ᱦᱤᱡᱩᱜ ᱵᱤᱱ ᱥᱮ᱾ ᱮᱱᱟ, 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 ᱤᱧ ᱫᱟᱫᱟ ᱛᱟᱠᱚ ᱫᱚ ᱪᱮᱫᱟᱜ ᱱᱚᱛᱮ ᱫᱚᱠᱚ ᱦᱮᱡ ᱮᱱᱟ? ᱟᱹᱞᱤᱧ ᱫᱚ ᱯᱩᱨᱟᱹ ᱠᱚ ᱪᱟᱵᱟ ᱩᱛᱟᱹᱨ ᱠᱮᱫ ᱞᱤᱧᱟ, ᱛᱮᱦᱮᱧ ᱫᱚ ᱯᱩᱨᱟᱹ ᱠᱚ ᱜᱚᱡ ᱩᱛᱟᱹᱨ ᱞᱤᱧᱟ᱾ ᱢᱟᱥᱮ, ᱤᱧ ᱫᱚ ᱪᱮᱫ ᱤᱧ ᱪᱤᱠᱟᱹᱭᱟ? ᱤᱧ ᱵᱩᱡᱷᱟᱹᱣ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮᱱᱟ, ᱩᱱᱠᱤᱱ ᱡᱩᱫᱤ ᱠᱚ ᱧᱟᱢ ᱠᱤᱱᱟ, ᱢᱮᱱᱠᱷᱟᱱ ᱯᱩᱨᱟᱹ ᱛᱮᱦᱮᱧ ᱫᱚᱠᱚ ᱪᱟᱵᱟ ᱩᱛᱟᱹᱨ ᱞᱤᱧᱟ᱾ ᱪᱷᱤ, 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 ᱪᱷᱤ᱾ ᱮᱱᱟ, ᱛᱟᱲᱟᱢ ᱛᱟᱲᱟᱢ ᱛᱤᱧ ᱪᱟᱞᱟᱜᱼᱟ, ᱡᱩᱫᱤ ᱩᱱᱠᱩ ᱢᱟᱠᱚ ᱧᱮᱞᱤᱧᱟ ᱱᱟᱦᱟᱜ, ᱚᱠᱟᱛᱤᱧ ᱪᱟᱞᱟᱜ ᱠᱟᱱᱟ, ᱩᱱᱠᱤᱱ ᱴᱷᱮᱱ ᱟᱨ ᱩᱱᱠᱤᱱ ᱴᱷᱮᱱᱤᱧ ᱪᱟᱞᱟᱜᱼᱟ ᱱᱟᱦᱟᱜ, ᱧᱮᱞ ᱧᱟᱢᱤᱧᱟ ᱠᱚ᱾ ᱤᱧ ᱫᱚ ᱵᱟᱝ, ᱦᱟᱯᱮᱱ ᱱᱚᱜᱼᱚ ᱱᱚᱝᱠᱟ ᱛᱮ ᱩᱠᱩ ᱩᱠᱩ ᱛᱤᱧ ᱪᱟᱞᱟᱣ ᱞᱮᱱ ᱜᱮ ᱜᱟᱰᱟ᱾ Oh, no, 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 no. ᱮ ᱢᱟᱹᱞᱤ, ᱭᱟ, ᱮᱱᱟᱝ ᱠᱷᱚᱱ ᱨᱚᱯᱚᱲ ᱨᱚᱯᱚᱲ ᱛᱮ ᱚᱠᱟ ᱞᱮᱠᱟ ᱪᱚᱧ ᱵᱩᱡᱷᱟᱹᱣᱮᱫᱼᱟ᱾ ᱥᱮ ᱠᱟᱹᱴᱤᱡ ᱚᱱᱛᱮ ᱞᱟᱝ ᱪᱟᱞᱟᱣ ᱧᱚᱜᱚᱜᱼᱟ, ᱪᱚ᱾ ᱭᱟ, ᱤᱧ ᱫᱚᱧ ᱵᱟᱝᱟ ᱭᱟ, ᱟᱹᱰᱤ ᱡᱳᱨᱤᱧ ᱞᱟᱡᱟᱜ ᱠᱟᱱᱟ᱾ ᱦᱮᱡ, ᱞᱟᱡᱟᱜ ᱠᱟᱱᱟᱭ᱾ ᱪᱮᱫ ᱪᱮᱛᱟᱱ ᱨᱮ ᱞᱟᱡᱟᱣ ᱜᱚᱫᱚᱜ ᱠᱟᱱᱟ? ᱩᱱᱟᱹᱜ ᱫᱤᱱ ᱯᱚᱨ ᱞᱟᱝ ᱧᱟᱯᱟᱢ ᱟᱠᱟᱱᱟ, ᱞᱟᱡᱟᱣ ᱜᱚᱫᱚᱜ ᱠᱟᱱᱟ᱾ ᱪᱚ, ᱪᱚ, ᱪᱚ᱾ ᱮ ᱛᱮᱧᱟᱝ, ᱮ ᱛᱮᱧᱟᱝ, ᱮ ᱛᱮᱧᱟᱝ, ᱮ ᱛᱮᱧᱟᱝ, ᱟᱞᱮ ᱟᱹᱛᱩ ᱦᱚᱲ ᱢᱟᱠᱚ ᱦᱮᱡ ᱟᱠᱟᱱ ᱫᱚ᱾ ᱟᱞᱮ ᱟᱹᱛᱩ ᱦᱚᱲ ᱠᱚ ᱦᱮᱡ ᱟᱠᱟᱱᱟ, ᱵᱟᱰᱟᱭ ᱠᱮᱫ ᱵᱚᱱᱟ ᱠᱚ ᱥᱮ ᱠᱚ ᱪᱤᱠᱟᱹ ᱠᱮᱫ ᱵᱚᱱᱟ? ᱭᱟ, ᱚᱱᱛᱮ ᱫᱚ ᱪᱮᱫ ᱵᱤᱱ ᱨᱟᱠᱟᱵᱚᱜ ᱠᱟᱱᱟ? ᱫᱟᱹᱲ ᱵᱤᱱ ᱞᱚᱜᱚᱱ᱾ ᱜᱚᱡ ᱠᱮᱫ ᱵᱚᱱᱟ ᱠᱚ᱾ ᱪᱚ, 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 ᱪᱚ᱾ ᱟᱭᱳ, ᱟᱭᱳ, ᱭᱟ, ᱞᱚᱜᱚᱱ ᱦᱮᱡ ᱜᱚᱫᱚᱜ ᱵᱤᱱ, ᱵᱟᱠᱷᱟᱱ ᱟᱢ ᱫᱚ ᱩᱱᱤ ᱥᱟᱞᱟᱜ ᱫᱚ ᱟᱞᱚᱢ ᱪᱟᱞᱟᱜᱼᱟ᱾ ᱭᱟ, ᱟᱞᱚᱵᱤᱱ ᱚᱱᱠᱟᱧᱟ, ᱱᱤᱛᱚᱜ ᱚᱠᱟ ᱥᱮᱫ ᱤᱧ ᱫᱟᱹᱲᱟ? ᱤᱫᱤ ᱛᱚᱨᱟᱧ ᱵᱤᱱ, ᱡᱟᱦᱟᱸ ᱨᱮᱜᱮ ᱵᱟᱝᱠᱷᱟᱱ ᱩᱠᱩᱧ ᱵᱤᱱ᱾ ᱮᱭ, ᱪᱚ, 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 ᱦᱟᱹᱛᱤ ᱪᱚᱞᱚ, ᱦᱟᱹᱛᱤ ᱪᱚᱞᱚ᱾ ᱭᱟ ᱢᱟ, ᱚᱠᱟ ᱥᱮᱫ ᱨᱮ ᱢᱮᱱᱟᱜ ᱟᱠᱟᱫᱮᱭᱟ ᱭᱟ? ᱭᱟ, ᱚᱠᱚᱭ ᱠᱩᱲᱤ ᱜᱤᱫᱽᱨᱟᱹ ᱨᱚᱲ ᱞᱮᱠᱟ ᱨᱚᱲᱤᱧ ᱟᱸᱡᱚᱢ ᱞᱮᱫᱼᱟ ᱥᱮ? ᱭᱟ, ᱦᱳᱭ, ᱤᱧ ᱫᱤᱫᱤ ᱟᱨ ᱢᱟᱹᱞᱤ ᱠᱤᱱ ᱦᱮᱡ ᱟᱠᱟᱱᱟ᱾ ᱭᱟ, ᱟᱞᱮ ᱢᱟᱹᱞᱤ ᱦᱚᱸ ᱦᱮᱡ ᱟᱠᱟᱱᱟ ᱵᱟ᱾ ᱚᱠᱟ ᱥᱮᱱ ᱠᱚ ᱪᱟᱞᱟᱣ ᱮᱱᱟ? ᱦᱟᱹᱛᱤ ᱠᱚ ᱴᱷᱮᱱ ᱠᱚ ᱞᱮᱵᱮᱫ ᱦᱚᱪᱚᱜᱼᱟ ᱦᱟᱯᱮ᱾ ᱭᱟ, ᱪᱚ ᱵᱚᱱ ᱪᱟᱞᱟᱣ ᱞᱮᱱ ᱜᱮ, ᱩᱱᱠᱩ ᱢᱟᱱᱟ ᱠᱚᱣᱟ ᱵᱚᱱ, ᱩᱱᱠᱩ ᱱᱤᱛᱚᱜ ᱫᱚ ᱦᱟᱹᱛᱤ ᱠᱚᱫᱚ ᱠᱚ ᱯᱟᱜᱽᱞᱟ ᱪᱟᱵᱟ ᱟᱠᱟᱱᱟ᱾ ᱚᱠᱟ ᱠᱚ ᱥᱮᱫ ᱠᱚ ᱫᱟᱹᱲ ᱮᱱ ᱠᱚᱣᱟ? ᱟᱫᱚ ᱱᱚᱜᱼᱚ ᱱᱚᱛᱮ ᱜᱮ ᱨᱚᱲᱤᱧ ᱟᱸᱡᱚᱢ ᱠᱟᱜ ᱠᱚᱣᱟ, ᱪᱚᱞᱚ ᱥᱮ᱾ ᱫᱮᱞᱟ, ᱫᱮᱞᱟ, ᱱᱚᱛᱮ ᱛᱚᱵᱮ᱾ ᱮᱭ, ᱮᱭ, ᱚᱠᱟ ᱥᱮᱫ ᱩᱠᱩ ᱠᱮᱫ ᱵᱤᱱ ᱭᱟ? ᱮᱭ, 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 ᱥᱟᱵ᱾ ᱮᱭ, ᱮᱭ, ᱦᱟᱱᱛᱮ ᱫᱚ ᱵᱟᱝ, ᱵᱟᱝᱟ, ᱦᱮᱡ ᱮᱢᱟᱱᱚᱜ ᱠᱚ, ᱫᱟᱞ ᱜᱚᱡ ᱩᱛᱟᱹᱨ ᱠᱮᱫᱤᱧᱟ ᱠᱚ᱾ ᱱᱚᱰᱮ ᱜᱮ ᱛᱟᱦᱮᱸ ᱦᱚᱪᱚ ᱢᱮ, ᱪᱮᱫ ᱩᱠᱩᱧ ᱵᱤᱱ ᱭᱟ, ᱩᱠᱩᱧ ᱵᱤᱱ ᱭᱟ᱾ ᱩᱠᱩᱭ ᱢᱮ, ᱪᱤᱠᱟᱹ? ᱦᱟᱱᱛᱮ ᱫᱚ ᱵᱟᱭ ᱫᱟᱹᱲ ᱠᱟᱱᱟ, ᱩᱠᱩᱭ ᱢᱮ, ᱢᱟ, ᱚᱱᱟ ᱯᱚᱴᱚᱢ ᱜᱚᱫ ᱢᱮ᱾ ᱪᱮᱫᱟᱜ ᱩᱱᱠᱩ ᱱᱚᱛᱮ ᱠᱚ ᱦᱤᱡᱩᱜ ᱠᱟᱱ ᱫᱚ, ᱞᱚᱜᱚᱱ ᱱᱚᱛᱮ ᱠᱚ ᱦᱤᱡᱩᱜ ᱠᱟᱱ᱾ ᱞᱚᱜᱚᱱ ᱫᱟᱯᱟᱞ ᱞᱟᱜᱟᱜ ᱠᱟᱱᱟ, ᱞᱚᱜᱚᱱ ᱫᱟᱯᱟᱞ ᱜᱚᱫ ᱢᱮ᱾ ᱮ ᱢᱟᱹᱭ᱾ ᱪᱮᱫ? ᱢᱟᱥᱮ, ᱪᱮᱫ ᱚᱱᱠᱟ ᱵᱚᱛᱚᱨᱚᱜ ᱠᱟᱱᱟ ᱵᱤᱱ? ᱦᱮᱸ? ᱵᱚᱛᱚᱨ ᱫᱚ ᱵᱟᱝᱟ, ᱟᱫᱚ ᱵᱚᱛᱚᱨ ᱜᱮᱞᱤᱧ ᱵᱚᱛᱚᱨ, ᱟᱯᱮ ᱧᱮᱞ ᱛᱮᱜᱮᱞᱤᱧ ᱵᱚᱛᱚᱨ᱾ ᱟᱞᱮ ᱧᱮᱞ ᱛᱮᱜᱮ ᱵᱚᱛᱚᱨ᱾ ᱵᱟᱝᱟ, ᱵᱟᱝᱟ, ᱟᱯᱮ ᱧᱮᱞ ᱛᱮᱫᱚ ᱵᱟᱝᱟ, ᱫᱟᱫᱟ᱾ ᱮ ᱢᱟᱹᱭ, ᱦᱟᱹᱛᱤ ᱫᱚ? ᱦᱟᱹᱛᱤ? ᱦᱳᱭ᱾ ᱦᱟᱹᱛᱤ ᱦᱮᱡ ᱠᱟᱱ ᱫᱚ ᱟᱢ ᱪᱤᱠᱟᱹᱛᱮᱢ ᱵᱟᱲᱟᱭ ᱠᱮᱜᱼᱟ? ᱦᱳᱭ, ᱪᱤᱠᱟᱹ ᱛᱮᱯᱮ ᱵᱟᱲᱟᱭ ᱠᱮᱜᱼᱟ ᱟᱯᱮ ᱫᱚ ᱦᱟᱹᱛᱤ ᱦᱮᱡ ᱠᱟᱱᱟᱭ ᱢᱮᱱᱛᱮ ᱫᱚ? ᱮ ᱫᱤ, ᱪᱤᱠᱟᱹ ᱛᱮᱞᱮ ᱵᱟᱲᱟᱭ ᱠᱮᱜᱼᱟ? ᱦᱮᱱᱟ ᱡᱮ ᱵᱤᱱ ᱨᱚᱯᱚᱲᱚᱜ ᱠᱟᱱ ᱛᱟᱦᱮᱸᱫ ᱫᱚ, ᱢᱟᱹᱞᱤ ᱫᱤ ᱛᱟᱹᱵᱤᱱ, ᱡᱮ ᱦᱟᱹᱛᱤ ᱦᱮᱡ ᱟᱠᱟᱱᱟᱭ ᱢᱮᱱᱛᱮ᱾ ᱤᱧ ᱫᱚ ᱚᱸᱰᱮ ᱫᱩᱣᱟᱹᱨ ᱠᱷᱚᱱᱤᱧ ᱠᱚᱭᱚᱜ ᱟᱠᱟᱫ ᱵᱤᱱ ᱛᱟᱦᱮᱸᱫ, ᱟᱸᱡᱚᱢ ᱟᱠᱟᱫ ᱵᱤᱱ ᱛᱟᱦᱮᱸᱫ ᱤᱧ᱾ ᱚᱱᱟᱛᱮ ᱱᱩᱠᱩ ᱠᱚᱧ ᱟᱹᱜᱩ ᱵᱟᱛᱨᱟ ᱠᱟᱛᱮᱧ ᱦᱮᱡ ᱟᱠᱟᱱᱟ ᱯᱟᱨᱟ᱾ ᱞᱟᱹᱭ ᱵᱤᱱ ᱩᱠᱩᱨᱤᱡ ᱦᱟᱹᱛᱤ ᱩᱠᱩᱨᱤᱡ? ᱦᱟᱹᱛᱤ, ᱦᱟᱹᱛᱤ ᱦᱮᱡ ᱟᱠᱟᱱᱟ᱾ ᱱᱚᱰᱮ ᱜᱮᱞᱤᱧ ᱫᱟᱯᱟᱞ ᱟᱠᱟᱫᱮᱭᱟ᱾ ᱦᱮᱸ? ᱦᱮᱸ? ᱦᱟᱹᱛᱤ ᱵᱤᱱ ᱫᱟᱯᱟᱞ ᱟᱠᱟᱫᱮᱭᱟ? ᱦᱳᱭ᱾ ᱮ ᱫᱤ, ᱢᱟᱥᱮ, ᱭᱟ᱾ ᱭᱟ, ᱦᱮᱸ? ᱦᱟᱹᱛᱤ ᱦᱚᱸᱠᱚ ᱫᱟᱯᱟᱞ ᱫᱟᱲᱮᱭᱟᱜᱼᱟ? ᱭᱟ, ᱚᱱᱟ ᱜᱮᱛᱚ ᱟᱞᱟᱝ ᱫᱤᱱ ᱦᱟᱹᱛᱤ ᱞᱟᱝ ᱜᱩᱯᱤᱭᱮᱫ ᱠᱚᱣᱟ, ᱚᱱᱟ ᱠᱟᱛᱷᱟ ᱦᱚᱸ ᱵᱟᱞᱟᱝ ᱵᱟᱰᱟᱭᱟ᱾ ᱮᱱᱠᱷᱟᱱ ᱦᱟᱹᱛᱤ ᱵᱤᱱ ᱫᱟᱯᱟᱞ ᱜᱚᱫ ᱟᱠᱟᱫᱮᱭᱟ? ᱟᱵᱚᱨᱮᱱ ᱠᱩᱲᱤ ᱜᱤᱫᱽᱨᱟᱹ ᱦᱟᱹᱛᱤ ᱠᱤᱱ ᱫᱟᱯᱟᱞ ᱠᱮᱫᱮᱭᱟ᱾ ᱭᱟ, ᱟᱹᱰᱤ ᱥᱟᱦᱚᱥ ᱛᱟᱹᱠᱤᱱ ᱫᱚ ᱱᱩᱠᱤᱱ ᱢᱟ᱾ ᱩᱠᱩᱨᱤᱡ ᱢᱟᱥᱮ, ᱩᱠᱩᱨᱤᱡ, ᱪᱚᱞᱚ ᱥᱮ ᱚᱠᱟᱨᱮ? ᱪᱚᱞᱚ ᱥᱮ᱾ ᱚᱠᱟ ᱨᱮᱞᱤᱧ ᱫᱟᱯᱟᱞ ᱟᱠᱟᱫᱟ? ᱱᱚᱜᱼᱚ ᱱᱚᱰᱮ ᱞᱤᱧ ᱫᱟᱯᱟᱞ ᱟᱠᱟᱫᱟ᱾ ᱱᱚᱜᱼᱚ ᱱᱚᱰᱮ᱾ ᱮ ᱢᱟᱹᱭ, ᱱᱩᱭ ᱫᱚ ᱦᱟᱹᱛᱤ ᱥᱮ ᱥᱩᱠᱨᱤ? ᱦᱮᱸ? ᱥᱩᱠᱨᱤ ᱫᱚ ᱵᱟᱝ ᱠᱟᱱᱟ, ᱦᱟᱹᱛᱤ ᱜᱮ᱾ ᱦᱟᱹᱛᱤ? ᱦᱳᱭ᱾ ᱭᱟ, ᱱᱩᱭ ᱫᱚ ᱚᱠᱚᱭᱟ? ᱳᱭ, ᱳᱭ, ᱳᱭ᱾ ᱚᱠᱚᱭ ᱠᱟᱱᱟᱭ? ᱪᱮᱫ? ᱱᱩᱭ ᱜᱮ ᱦᱟᱹᱛᱤ ᱵᱟ? ᱚ, ᱱᱩᱭ ᱜᱮ ᱦᱟᱹᱛᱤ ᱵᱟ? ᱟᱹᱵᱤᱱ ᱫᱚ ᱱᱩᱭ ᱦᱟᱹᱛᱤ ᱠᱟᱛᱮ ᱵᱤᱱ ᱦᱮᱡ ᱟᱠᱟᱱᱟ ᱵᱟ, ᱦᱮᱸ? ᱦᱟᱹᱛᱤ, ᱟᱹᱵᱤᱱ ᱫᱚ, ᱢᱟᱥᱮ, ᱱᱚᱛᱮ ᱢᱟᱱᱮ, ᱪᱮᱫ ᱱᱚᱛᱮ?